ᱛᱮᱦᱮᱧ ᱫᱚ ᱱᱚᱣᱟ ᱜᱷᱟᱥ ᱜᱤᱧ ᱩᱛᱩ ᱟᱢᱟ ᱟᱢ ᱫᱚ᱾ ᱵᱟᱝ᱾ ᱱᱚᱣᱟ ᱜᱷᱟᱥ ᱜᱮ ᱛᱮᱦᱮᱧ ᱫᱚᱧ ᱡᱚᱢ ᱦᱚᱪᱚᱭᱮᱭᱟ᱾ ᱜᱷᱟᱥ ᱠᱟᱱᱟ ᱵᱟᱝ? ᱦᱮᱸ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱛᱚ ᱟᱥᱚᱜ ᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ, ᱟᱨ ᱱᱟᱯᱟᱭ ᱛᱮᱜᱮ ᱛᱟᱦᱮᱱ ᱛᱟᱵᱚᱱ ᱯᱮ᱾ ᱟᱨ ᱱᱤᱛᱚᱜ ᱫᱚ ᱵᱟᱡᱟᱜ ᱠᱟᱱᱟ 9:30᱾ ᱛᱚ ᱤᱧ ᱵᱟᱹᱵᱩ ᱛᱟᱹᱠᱤᱱ ᱥᱠᱩᱞ ᱤᱧ ᱤᱫᱤ ᱦᱚᱴᱚ ᱠᱟᱜ ᱠᱤᱱᱟ, ᱟᱨ ᱛᱮᱦᱮᱧ ᱫᱚ ᱟᱞᱮ ᱢᱟᱹᱭ ᱜᱤᱫᱽᱨᱟᱹ ᱤᱧ ᱴᱷᱮᱱ ᱜᱮᱠᱚ ᱟᱹᱜᱩ ᱦᱚᱴᱚ ᱠᱟᱫᱮᱭᱟ᱾ ᱛᱚ ᱢᱮᱛᱟᱫᱤᱧᱟ ᱠᱚ ᱩᱱᱤ ᱦᱚᱸ ᱤᱫᱤ ᱛᱟᱨᱟᱭᱮᱢ ᱵᱟᱹᱵᱩ ᱥᱟᱞᱟᱜ ᱛᱮ᱾ ᱛᱚ ᱵᱟᱱᱟ ᱦᱚᱲ ᱜᱤᱧ ᱤᱫᱤ ᱦᱚᱴᱚ ᱠᱟᱜ ᱠᱤᱱᱟ᱾ ᱟᱨ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱛᱮᱦᱮᱧ ᱤᱧ ᱢᱤᱫᱴᱟᱝ ᱡᱤᱱᱤᱥᱤᱧ ᱫᱮᱠᱷᱟᱣ ᱟᱯᱮ ᱠᱟᱱᱟ, ᱦᱳᱭᱛᱳ ᱟᱹᱰᱤ ᱦᱚᱲ ᱜᱮᱯᱮ ᱡᱚᱢ ᱟᱠᱟᱫᱟ ᱟᱨ ᱟᱹᱰᱤ ᱦᱚᱲ ᱜᱮ ᱵᱟᱯᱮ ᱡᱚᱢ ᱟᱠᱟᱫᱟ᱾ ᱛᱚ ᱟᱞᱮ ᱫᱚᱞᱮ ᱡᱚᱢ ᱜᱮᱭᱟ ᱟᱨ ᱤᱧ ᱦᱚᱸᱧ ᱡᱚᱢ ᱜᱮᱭᱟ᱾ ᱛᱚ ᱟᱞᱮ ᱫᱚ ᱡᱚᱛᱚ ᱦᱚᱲ ᱜᱮᱞᱮ ᱡᱚᱢ ᱜᱮᱭᱟ᱾ ᱛᱚ ᱱᱚᱜᱼᱚᱭ ᱢᱩᱡ ᱟᱲᱟᱜ᱾ ᱛᱚ ᱚᱠᱚᱭ ᱠᱚ ᱢᱩᱡ ᱟᱲᱟᱜ ᱯᱮ ᱡᱚᱢ ᱟᱠᱟᱫᱟ, ᱛᱚ ᱠᱚᱢᱮᱱᱴ ᱛᱟᱵᱚᱱ ᱯᱮ, ᱟᱨ ᱚᱠᱚᱭ ᱠᱚ ᱵᱟᱯᱮ ᱡᱚᱢ ᱟᱠᱟᱫᱟ, ᱛᱚ ᱡᱚᱢ ᱯᱮ, ᱟᱹᱰᱤ ᱡᱳᱨ ᱢᱟᱱᱮ ᱵᱷᱟᱜᱮ ᱜᱮ ᱵᱩᱡᱷᱟᱹᱜᱼᱟ ᱟᱨᱠᱤ, ᱴᱚᱠ ᱴᱚᱠ ᱵᱩᱡᱷᱟᱹᱜᱼᱟ ᱟᱹᱰᱤ ᱡᱩᱛ᱾ ᱛᱚ ᱱᱚᱣᱟ ᱜᱮ ᱱᱤᱛᱚᱜ ᱤᱧ ᱥᱟᱞᱟᱭᱟ ᱟᱨ ᱩᱛᱩᱧ ᱱᱚᱣᱟ ᱜᱮ᱾ ᱛᱚ ᱟᱹᱰᱤ ᱫᱤᱱ ᱠᱷᱚᱱ ᱵᱟᱝ ᱡᱚᱢ ᱦᱩᱭ ᱠᱟᱱᱟ, ᱛᱚ ᱡᱚᱢ ᱦᱩᱭᱩᱜᱼᱟ᱾ ᱤᱧ ᱦᱚᱞᱟ ᱟᱹᱜᱩ ᱠᱟᱣᱫᱤᱧᱟ ᱠᱚ ᱱᱚᱣᱟ ᱫᱚ, ᱱᱚᱰᱮ ᱫᱚ ᱚᱠᱟᱨᱤᱧ ᱧᱟᱢᱟ, ᱛᱚ ᱚᱱᱟ ᱫᱤᱥᱚᱢ ᱚᱲᱟᱜ ᱠᱷᱚᱱᱟᱜ ᱛᱚ ᱟᱹᱜᱩ ᱠᱟᱣᱫᱤᱧᱟ ᱠᱚ᱾ ᱛᱚ ᱚᱱᱟᱜᱮ ᱱᱤᱛᱚᱜ ᱤᱧ ᱥᱟᱞᱟᱭ ᱞᱟᱹᱜᱤᱫᱼᱟ᱾ ᱜᱷᱟᱥ ᱢᱟᱥ ᱠᱚ ᱥᱤᱫ ᱟᱹᱜᱩ ᱠᱟᱫᱟ, ᱛᱚ ᱚᱱᱟᱜᱮ ᱵᱟᱪᱷᱟᱣ ᱦᱩᱭᱩᱜ ᱠᱟᱱ ᱛᱤᱧᱟ᱾ ᱜᱷᱟᱥ ᱠᱚ ᱢᱮᱥᱟ ᱢᱮᱱᱟᱜᱼᱟ, ᱚᱠᱟᱴᱟᱜ ᱟᱲᱟᱜ ᱚᱠᱟᱴᱟᱜ ᱜᱷᱟᱥ ᱪᱮᱫ ᱵᱟᱝ ᱧᱮᱞ ᱴᱷᱤᱠᱟᱹᱜ ᱠᱟᱱᱟ᱾ ᱡᱚᱢ ᱨᱮ ᱟᱹᱰᱤ ᱪᱮᱦᱨᱟ ᱵᱩᱡᱷᱟᱹᱜᱼᱟ, ᱠᱤᱱᱛᱩ ᱱᱚᱣᱟ ᱚᱠᱚᱭ ᱠᱚ ᱵᱟᱯᱮ ᱡᱚᱢ ᱠᱟᱫᱟ, ᱱᱤᱦᱟᱹᱛ ᱯᱮ ᱡᱚᱢᱟ ᱱᱚᱣᱟ ᱠᱚ, ᱵᱟᱠᱷᱟᱱ ᱯᱮ ᱞᱟᱹᱭᱟ ᱜᱷᱟᱥ ᱠᱟᱱᱟ᱾ ᱜᱷᱟᱥ ᱫᱚ ᱵᱟᱝ ᱠᱟᱱᱟ, ᱟᱲᱟᱜ ᱜᱮ ᱠᱟᱱᱟ᱾ ᱯᱩᱨᱟᱹ ᱜᱷᱟᱥ ᱞᱮᱠᱟ ᱜᱮ ᱧᱮᱞᱚᱜ ᱠᱟᱱᱟ, ᱯᱩᱨᱟᱹ ᱜᱷᱟᱥ ᱞᱮᱠᱟ ᱜᱮ᱾ ᱱᱚᱣᱟ ᱫᱚ ᱪᱮᱫ ᱥᱟᱞᱟᱭᱮᱫᱟᱢ? ᱟᱲᱟᱜ ᱠᱟᱱᱟ, ᱵᱟᱢ ᱵᱟᱲᱟᱭᱟ ᱱᱚᱣᱟ ᱟᱲᱟᱜ ᱠᱟᱱᱟ? ᱱᱚᱣᱟ ᱢᱟ ᱜᱷᱟᱥ ᱠᱟᱱᱟ᱾ ᱞᱟᱹᱭᱫᱟᱭ ᱜᱷᱟᱥ ᱠᱟᱱᱟ, ᱜᱷᱟᱥ ᱫᱚ ᱵᱟᱝ ᱠᱟᱱᱟ, ᱟᱲᱟᱜ ᱜᱮ ᱠᱟᱱᱟ᱾ ᱟᱢ ᱜᱮ, ᱱᱩᱭ ᱜᱮ ᱵᱟᱭ ᱡᱚᱢᱟ, ᱟᱞᱮ ᱚᱲᱟᱜ ᱢᱟ ᱛᱟᱹᱠᱤᱱ ᱫᱚᱠᱤᱱ ᱡᱚᱢᱟ᱾ ᱜᱷᱟᱥ ᱞᱮᱠᱟ ᱜᱮ ᱧᱮᱞᱚᱜ ᱠᱟᱱᱟ ᱛᱚ, ᱟᱲᱟᱜ ᱠᱟᱱᱟ᱾ ᱱᱩᱭ ᱵᱟᱫ ᱛᱮᱜᱮ ᱟᱞᱮ ᱫᱚ ᱡᱚᱛᱚ ᱞᱮ ᱡᱚᱢᱟ, ᱢᱟ ᱛᱟᱹᱠᱤᱱ ᱦᱚᱸᱠᱤᱱ ᱡᱚᱢᱟ, ᱤᱧ ᱦᱚᱸᱧ ᱡᱚᱢᱟ, ᱡᱚᱛᱚ ᱦᱚᱲ ᱜᱮ᱾ ᱱᱩᱭ ᱵᱟᱫ ᱛᱮ ᱞᱟᱹᱭᱟᱭ ᱜᱷᱟᱥ ᱠᱟᱱᱟ ᱱᱚᱣᱟ ᱫᱚ᱾ ᱛᱮᱦᱮᱧ ᱫᱚ ᱱᱚᱣᱟ ᱜᱷᱟᱥ ᱜᱤᱧ ᱩᱛᱩ ᱟᱢᱟ ᱟᱢ ᱫᱚ᱾ ᱵᱟᱝ᱾ ᱱᱚᱣᱟ ᱜᱷᱟᱥ ᱜᱮ ᱛᱮᱦᱮᱧ ᱫᱚᱧ ᱡᱚᱢ ᱦᱚᱪᱚᱭᱮᱭᱟ᱾ ᱜᱷᱟᱥ ᱠᱟᱱᱟ ᱵᱟᱝ? Hi friends, good morning. ᱡᱚᱦᱟᱨ ᱜᱮ ᱞᱟᱹᱭ ᱢᱮ, ᱡᱚᱦᱟᱨ ᱜᱮ᱾ ᱟᱞᱮ ᱥᱮᱫ ᱫᱚ ᱢᱩᱸᱡ ᱟᱲᱟᱜ ᱫᱚ ᱦᱚᱸᱜᱼᱚ ᱱᱚᱝᱠᱟ ᱞᱮ ᱩᱛᱩᱭᱟ᱾ ᱛᱚ ᱫᱟᱜ ᱨᱮ ᱞᱟᱦᱟ ᱞᱮ ᱛᱤᱠᱤ ᱤᱥᱤᱱᱟ, ᱛᱟᱨᱯᱚᱨᱮ ᱥᱟᱥᱟᱝ, ᱡᱤᱨᱟᱹ, ᱵᱩᱞᱩᱝ ᱞᱮ ᱞᱟᱜᱟᱣᱟᱜᱼᱟ᱾ ᱛᱚ ᱱᱚᱣᱟ ᱠᱚ ᱵᱷᱟᱜᱮ ᱞᱮᱠᱟ ᱤᱥᱤᱱ ᱦᱩᱭ ᱞᱮᱱᱠᱷᱟᱱ ᱫᱚ ᱥᱩᱱᱩᱢ ᱞᱮ ᱵᱷᱟᱹᱡᱤᱭᱟ᱾ ᱛᱚ ᱱᱚᱜᱼᱚᱭ ᱢᱩᱸᱡ ᱟᱲᱟᱜ ᱤᱥᱤᱱ ᱮᱱ ᱛᱤᱧᱟ᱾ ᱛᱚ ᱧᱮᱞ ᱛᱟᱵᱚᱱ ᱯᱮ, ᱱᱚᱜᱼᱚ ᱱᱚᱝᱠᱟ ᱧᱮᱞᱚᱜ ᱠᱟᱱᱟ᱾ ᱮ ᱵᱮᱴᱟ, ᱜᱮᱴ ᱠᱷᱩᱞᱟᱹᱣ ᱢᱮ᱾ ᱤᱧ ᱡᱟᱦᱟᱸᱭ ᱦᱚᱸ ᱥᱠᱩᱞᱮ ᱪᱟᱞᱟᱣ ᱮᱱᱟ ᱟᱨ ᱱᱤᱛᱚᱜ ᱤᱧ ᱦᱚᱸ ᱥᱠᱩᱞᱤᱧ ᱪᱟᱞᱟᱜ ᱞᱟᱹᱜᱤᱫᱼᱟ᱾ ᱛᱚ ᱵᱟᱹᱵᱩ ᱛᱟᱹᱠᱤᱱᱤᱧ ᱟᱹᱜᱩ ᱠᱤᱱᱟ᱾ ᱮᱱᱟᱝ ᱨᱮᱜᱮᱧ ᱢᱮᱛᱟᱫ ᱯᱮᱭᱟ ᱡᱮ ᱟᱞᱮ ᱢᱟᱹᱭᱤᱡ ᱜᱤᱫᱽᱨᱟᱹ ᱦᱚᱸ ᱱᱚᱰᱮ ᱠᱚ ᱟᱹᱜᱩ ᱦᱚᱴᱚ ᱠᱟᱫᱮᱭᱟ, ᱛᱚ ᱩᱱᱠᱤᱱ ᱵᱟᱱᱟ ᱦᱚᱲ ᱜᱤᱧ ᱤᱫᱤ ᱦᱚᱴᱚ ᱠᱟᱜ ᱠᱤᱱᱟ ᱮᱱᱟᱝ ᱦᱚᱸ᱾ ᱛᱚ ᱱᱤᱛᱚᱜ ᱟᱨᱚ ᱩᱱᱠᱤᱱ ᱟᱹᱜᱩ ᱦᱩᱭᱩᱜ ᱛᱤᱧᱟ᱾ ᱛᱚ ᱪᱷᱩᱴᱤ ᱠᱟᱱ ᱛᱟᱠᱚ ᱨᱮᱦᱚᱸ ᱛᱚ ᱵᱟᱠᱚ ᱟᱲᱟᱜ ᱠᱚᱣᱟ ᱞᱟᱦᱟ ᱛᱮᱫᱚ᱾ ᱛᱚ ᱜᱟᱨᱡᱮᱱ ᱵᱟᱢ ᱪᱟᱞᱟᱣ ᱞᱮᱱᱠᱷᱟᱱ ᱮᱠᱞᱟ ᱫᱚ ᱪᱮᱫᱠᱟ ᱜᱤᱫᱽᱨᱟᱹᱭ ᱟᱲᱟᱜ ᱮᱭᱟ? ᱛᱚ ᱟᱹᱜᱩ ᱦᱩᱭ ᱞᱮᱱ ᱜᱮ ᱩᱱᱠᱤᱱ᱾ ᱛᱚ ᱱᱩᱠᱤᱱ ᱤᱧ ᱵᱟᱹᱵᱩ ᱛᱟᱹᱠᱤᱱᱤᱧ ᱟᱹᱜᱩ ᱟᱠᱟᱫ ᱠᱤᱱᱟ᱾ ᱛᱚ ᱟᱹᱜᱩ ᱠᱟᱛᱮ ᱦᱚᱸ ᱡᱟᱢᱟ ᱠᱚᱧ ᱯᱟᱞᱴᱟᱣ ᱟᱠᱟᱫ ᱠᱤᱱᱟ᱾ ᱛᱚ ᱱᱩᱠᱤᱱ ᱛᱮᱦᱮᱧ ᱫᱚ ᱛᱩᱯᱩ ᱡᱚᱢ ᱛᱮᱜᱮ ᱦᱟᱸᱜ ᱤᱧ ᱥᱟᱨᱟᱫᱤᱱᱟ᱾ ᱱᱩᱠᱤᱱ ᱛᱩᱯᱩ ᱠᱤᱱᱤᱧ, ᱡᱚᱢ ᱦᱚᱪᱚ ᱠᱤᱱᱤᱧ ᱦᱟᱸᱜ᱾ ᱛᱚ ᱟᱡ ᱵᱟᱵᱟ ᱦᱤᱡᱩᱜᱼᱟᱭ, ᱟᱫᱚ ᱦᱟᱸᱜ ᱤᱫᱤᱭᱮᱭᱟ᱾ ᱮ, ᱪᱮᱫ ᱵᱤᱱ ᱡᱚᱢ ᱫᱟ? ᱞᱟᱹᱭ ᱟᱠᱚ ᱵᱤᱱ, ᱪᱮᱫ ᱵᱤᱱ ᱡᱚᱢ ᱫᱟ? ᱟᱨ ᱱᱩᱭ ᱫᱚ ᱤᱱᱠᱟᱹ ᱥᱮᱱᱰᱳ ᱜᱟᱧᱡᱤ ᱛᱮᱜᱮ ᱢᱮᱱᱟᱭ ᱵᱟᱹᱵᱩ ᱫᱚ᱾ ᱪᱮᱫ ᱵᱤᱱ ᱡᱚᱢ ᱫᱟ? ᱞᱟᱹᱭ ᱟᱠᱚ ᱵᱤᱱ᱾ ᱪᱮᱫ ᱵᱤᱱ ᱡᱚᱢ ᱫᱟ? ᱛᱚ ᱱᱚᱰᱮ ᱥᱩᱨ ᱨᱮ ᱫᱚᱠᱟᱱ ᱢᱮᱱᱟᱜᱼᱟ, ᱥᱟᱨᱟᱫᱤᱱ ᱫᱚᱠᱟᱱ ᱠᱤᱱ ᱪᱟᱞᱟᱜ ᱠᱟᱱᱟ, ᱯᱚᱭᱥᱟ ᱠᱤᱱ ᱠᱷᱚᱭᱤᱧ ᱠᱟᱱᱟ ᱟᱨ ᱟᱹᱜᱩ ᱡᱚᱝ ᱠᱟᱱᱟ ᱠᱤᱱ ᱟᱨ ᱠᱤᱱ ᱡᱚᱢ ᱫᱟ᱾ ᱪᱚᱞᱚ ᱟᱫᱚ ᱫᱟᱜ ᱠᱚᱧ ᱞᱚᱞᱚ ᱟᱵᱤᱱᱟ, ᱛᱩᱯᱩ ᱵᱤᱱᱤᱧ, ᱛᱟᱨᱯᱚᱨᱮ ᱤᱧᱤᱧ ᱛᱩᱯᱩᱱᱟ᱾ ᱛᱮᱦᱮᱧ ᱫᱚ ᱤᱱᱠᱟᱹ ᱠᱟᱛᱮ ᱜᱮ ᱥᱟᱨᱟᱫᱤᱱ ᱥᱚᱢᱚᱭ ᱪᱟᱞᱟᱜ ᱛᱤᱧᱟ᱾ ᱛᱚ ᱱᱤᱛᱚᱜ ᱫᱚ ᱱᱚᱜᱼᱚᱭ ᱛᱟᱨᱟᱥᱤᱧ ᱠᱟᱱᱟ᱾ ᱛᱚ ᱪᱮᱫ ᱯᱮ ᱞᱟᱹᱭᱟ, ᱱᱩᱠᱤᱱ ᱵᱟᱨᱭᱟ ᱜᱤᱫᱽᱨᱟᱹ ᱥᱟᱢᱴᱟᱣ ᱛᱮᱜᱮ, ᱱᱩᱠᱤᱱ ᱛᱩᱯᱩ ᱡᱚᱢ ᱦᱚᱪᱚ, ᱛᱟᱨᱯᱚᱨᱮ ᱱᱤᱡᱮ ᱦᱚᱸ ᱛᱩᱯᱩ ᱡᱚᱢ ᱵᱟᱲᱟ ᱛᱮᱜᱮ ᱛᱚ ᱛᱟᱨᱟᱥᱤᱧ ᱮᱱᱟ᱾ ᱛᱚ ᱟᱨ ᱤᱧᱤᱡ ᱵᱟᱹᱵᱩ ᱫᱚ ᱯᱟᱲᱦᱟᱜ ᱤᱧ ᱤᱫᱤ ᱦᱚᱴᱚ ᱠᱟᱫᱮᱭᱟ, ᱟᱨ ᱱᱩᱭ ᱵᱟᱹᱵᱩ ᱫᱚ ᱢᱮᱱᱟᱭ ᱜᱮᱭᱟ, ᱟᱡ ᱵᱟᱵᱟ ᱟᱹᱣᱨᱤ ᱦᱤᱡᱩᱜ ᱟᱭ᱾ ᱛᱚ ᱩᱱᱤ ᱡᱚᱢ ᱫᱟ, ᱫᱚᱠᱟᱱᱮ ᱪᱟᱞᱟᱣ ᱞᱮᱱᱟ, ᱡᱚᱢ ᱫᱟᱭ᱾ ᱪᱮᱫ ᱮᱢ ᱡᱚᱢ ᱫᱟ ᱵᱟᱹᱵᱩ? ᱪᱮᱫ ᱮᱢ ᱟᱹᱜᱩᱣᱟᱱᱟ? ᱢᱟᱥᱮ ᱦᱟᱱᱛᱮ ᱦᱤᱡᱩᱜ ᱢᱮ ᱫᱮᱞᱟ᱾ ᱪᱮᱫ ᱮᱢ ᱟᱹᱜᱩᱣᱟᱱᱟ ᱢᱟᱥᱮ ᱩᱫᱩᱜ ᱛᱟᱢ᱾ ᱱᱟᱣᱟ ᱫᱷᱟᱨᱮ ᱦᱤᱡᱩᱜ ᱢᱮ, ᱱᱟᱣᱟ ᱫᱷᱟᱨᱮ, ᱱᱟᱣᱟ ᱫᱷᱟᱨᱮ ᱦᱤᱡᱩᱜ ᱢᱮ᱾ ᱪᱮᱫ ᱮᱢ ᱟᱹᱜᱩᱣᱟᱱᱟ? ᱛᱚ ᱱᱩᱭ ᱫᱚ ᱟᱡ ᱵᱟᱵᱟ ᱟᱹᱣᱨᱤ ᱦᱤᱡᱩᱜ ᱟᱭ᱾ ᱛᱚ ᱦᱮᱡ ᱞᱮᱱᱠᱷᱟᱱ ᱜᱮ ᱤᱫᱤᱭᱟᱠᱚ ᱦᱟᱸᱜ᱾ ᱟᱨ ᱤᱧᱤᱡ ᱵᱟᱹᱵᱩ ᱫᱚ ᱤᱫᱤ ᱦᱚᱴᱚ ᱠᱟᱫᱮᱭᱟᱹᱧ ᱯᱟᱲᱦᱟᱜ, ᱡᱟ ᱫᱩᱥᱴᱩᱢᱤ ᱠᱮᱫᱟ ᱠᱤᱱ ᱥᱟᱨᱟ ᱛᱤᱠᱤᱱ, ᱢᱟᱱᱮ ᱟᱹᱠᱤᱱ ᱦᱚᱸ ᱵᱟᱹᱠᱤᱱ ᱡᱟᱹᱯᱤᱫᱟ ᱟᱨ ᱤᱧ ᱦᱚᱸ ᱵᱟᱹᱠᱤᱱ ᱜᱤᱛᱤᱡ ᱦᱚᱪᱚ ᱠᱟᱣᱫᱤᱧᱟ᱾ ᱮᱛᱚ ᱫᱩᱥᱴᱩᱢᱤ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱜᱮ ᱛᱟᱦᱮᱸ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱯᱮ ᱵᱚᱞᱚᱱ ᱠᱟᱱ ᱫᱚ, ᱯᱞᱤᱡ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱱᱚᱝᱠᱟ ᱜᱮ, ᱡᱚᱦᱟᱨ᱾